ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱫᱚ ᱚᱱᱟ ᱫᱚ ᱵᱩᱨᱩ ᱠᱟᱱᱟ, ᱦᱮᱸ ᱥᱮ᱾ ᱟᱨ ᱥᱟᱹᱜᱩᱱ ᱥᱮᱛᱟᱜ᱾ ᱟᱨ ᱱᱚᱜᱼᱚ ᱱᱟ ᱡᱟᱦᱟᱸ ᱧᱮᱞᱚᱜ ᱠᱟᱱᱟ, ᱱᱚᱜᱼᱚᱭ ᱛᱟᱨᱮ, ᱱᱚᱜᱼᱚᱭ ᱯᱩᱸᱰ ᱯᱩᱸᱰ ᱧᱮᱞᱚᱜ ᱠᱟᱱᱟ ᱥᱮ, ᱱᱚᱣᱟ ᱫᱚᱠᱚ ᱞᱟᱹᱭᱟ ᱛᱮᱞᱦᱮᱡ ᱫᱟᱨᱮ ᱠᱟᱱᱟ᱾ ᱟᱨ ᱱᱚᱣᱟ ᱫᱚ ᱪᱮᱫ ᱞᱮᱠᱟ ᱥᱮᱫᱟᱭ ᱦᱚᱲ ᱠᱚ ᱢᱮᱱᱟ ᱠᱚ, ᱛᱮᱞᱦᱮᱡ ᱯᱷᱩᱞ᱾ ᱛᱮᱞᱦᱮᱡ ᱯᱷᱩᱞ, ᱛᱮᱨᱮᱡ ᱫᱟᱨᱮ ᱠᱚ ᱞᱟᱹᱭᱟ ᱥᱮ᱾ ᱟᱫᱚ ᱟᱨ ᱛᱮᱦᱮᱧ ᱚᱠᱟ ᱥᱮᱫ ᱞᱮ ᱦᱮᱡ ᱟᱠᱟᱱᱟ, ᱛᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱰᱩᱝᱨᱤ ᱠᱟᱱᱟ ᱥᱮ᱾ ᱟᱨ ᱱᱚᱛᱮ ᱱᱤᱛᱚᱜ ᱫᱟᱹᱛᱟᱹᱱᱤ ᱵᱟᱲᱟ ᱞᱮ ᱦᱮᱡ ᱟᱠᱟᱱᱟ ᱱᱚᱛᱮ᱾ ᱟᱨ ᱟᱹᱰᱤ ᱪᱮᱦᱨᱟ ᱵᱩᱡᱷᱟᱹᱜ ᱠᱟᱱᱟ ᱜᱚᱴᱟ ᱜᱮ ᱥᱮ ᱫᱟᱨᱮ ᱠᱚ᱾ ᱟᱨ ᱱᱚᱰᱮ ᱛᱤᱧ ᱪᱮᱫ ᱛᱤᱧ ᱚᱢᱚᱱ ᱮᱱᱟ, ᱢᱟ ᱱᱚᱛᱮ ᱫᱤᱥᱚᱢ ᱥᱮᱫ ᱦᱮᱡ ᱮᱱ ᱠᱷᱟᱱ ᱫᱚ ᱱᱚᱛᱮ ᱪᱮᱫ ᱛᱤᱧ ᱚᱢᱚᱱ ᱮᱱᱟ᱾ ᱱᱚᱰᱮ ᱫᱚ ᱪᱮᱫ ᱠᱚ ᱮᱢ ᱠᱟᱜᱼᱟ? ᱟᱫᱚ ᱱᱚᱣᱟ ᱫᱟᱨᱮ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱱᱚᱣᱟ ᱨᱮ ᱢᱮᱱᱟ ᱠᱚ ᱦᱮᱸ ᱥᱮ, ᱱᱚᱣᱟ ᱫᱟᱨᱮ ᱡᱟᱦᱟᱸ ᱞᱮᱠᱟ ᱥᱟᱯᱷᱟ ᱜᱮᱭᱟ ᱥᱮ, ᱱᱚᱣᱟ ᱫᱟᱨᱮ ᱡᱟᱦᱟᱱᱟᱜ ᱠᱚᱢ ᱞᱟᱹᱭᱟ ᱥᱮ, ᱢᱮᱱᱟ ᱠᱚ, ᱚᱱᱟ ᱠᱚ ᱤᱭᱟᱹᱜᱼᱟ ᱦᱮᱸ ᱥᱮ᱾ ᱤᱧ ᱫᱚ ᱵᱟᱹᱧ ᱵᱟᱰᱟᱭᱟ ᱥᱮ, ᱟᱭᱳ ᱛᱟᱞᱮ ᱵᱟᱰᱟᱭᱟ᱾ ᱥᱮᱫᱟᱭ ᱦᱚᱲ ᱠᱚ ᱞᱟᱹᱭᱟ ᱠᱚ ᱦᱮᱸ ᱥᱮ᱾ ᱟᱨ ᱴᱷᱤᱠ ᱜᱮᱭᱟ ᱛᱚᱵᱮ, ᱟᱨ ᱱᱤᱛᱚᱜ ᱟᱹᱞᱤᱧ ᱱᱚᱣᱟ ᱠᱚᱨᱮ ᱞᱤᱧ, ᱟᱨ ᱞᱟᱛᱟᱨ ᱥᱮᱫ ᱱᱟᱦᱟᱜ ᱞᱤᱧ ᱟᱬᱜᱚ ᱞᱮᱜᱮ ᱱᱤᱛᱚᱜ᱾ ᱟᱨ ᱱᱚᱛᱮ ᱫᱚ ᱴᱟᱣᱟᱨ ᱦᱚᱸ ᱥᱟᱵᱟᱭ, ᱱᱚᱛᱮ ᱰᱩᱝᱨᱤ ᱥᱮᱫ ᱨᱮ, ᱟᱨ ᱚᱲᱟᱜ ᱵᱷᱤᱛᱤᱨ ᱴᱟᱣᱟᱨ ᱠᱚ ᱵᱟᱭ ᱥᱟᱵᱟ ᱦᱮᱸ ᱥᱮ᱾ ᱟᱨ ᱛᱮᱦᱮᱧ ᱫᱚ ᱟᱨ ᱱᱤᱛᱚᱜ ᱫᱚ ᱪᱤᱠᱟᱹᱛᱮ ᱱᱚᱛᱮᱱᱟᱜ ᱠᱟᱹᱴᱤᱡ ᱯᱨᱚᱵᱞᱮᱢ ᱜᱮᱭᱟ ᱴᱟᱣᱟᱨ ᱨᱮᱱᱟᱜ, ᱛᱚ ᱰᱮᱞᱤ ᱱᱤᱛᱚᱜ ᱱᱟᱦᱟᱜ ᱵᱞᱚᱜ ᱫᱚ ᱵᱟᱹᱧ ᱠᱚᱨᱟᱣ, ᱛᱚ ᱵᱟᱹᱧ ᱤᱭᱟᱹ ᱫᱟᱲᱮᱭᱟᱜ ᱠᱟᱱᱟ ᱱᱟᱦᱟᱜ᱾ ᱛᱚ ᱧᱮᱞ ᱦᱩᱭᱩᱜᱼᱟ ᱪᱮᱫ ᱞᱮᱠᱟ, ᱱᱚᱜᱼᱚᱭ ᱛᱤᱱᱟᱹᱜ ᱪᱮᱦᱨᱟ ᱵᱩᱨᱩ ᱜᱮ ᱧᱮᱞᱚᱜ ᱠᱟᱱᱟ ᱥᱮ, ᱧᱮᱞᱮᱫ ᱯᱮ ᱱᱚᱜᱼᱚᱭ ᱜᱚᱴᱟ ᱱᱚᱣᱟ ᱫᱚ ᱰᱩᱝᱨᱤ ᱠᱟᱱᱟ ᱮᱠᱪᱩᱭᱮᱞᱤ᱾ ᱱᱚᱜᱼᱚᱭ ᱱᱚᱜᱼᱚᱭ ᱟᱭᱳ ᱚᱱᱟ ᱛᱮᱞᱦᱮᱡ, ᱚᱱᱟ ᱤᱭᱟᱹ ᱪᱮᱫ, ᱚᱱᱟ ᱤᱭᱟᱹ ᱦᱟᱨᱛᱟ ᱠᱚᱭ ᱪᱷᱤᱞᱟᱹᱣᱮᱫᱼᱟ ᱥᱮ᱾ ᱠᱤᱛᱟᱹᱵ ᱠᱟᱱᱟ᱾ ᱠᱤᱛᱟᱹᱵ ᱠᱟᱱᱟ᱾ ᱟᱨ ᱱᱚᱣᱟ ᱥᱟᱠᱟᱢ ᱧᱮᱞ ᱟᱯᱮ, ᱱᱚᱜᱼᱚᱭ ᱫᱮ ᱪᱤᱠᱟ ᱯᱮ ᱱᱚᱜᱼᱚᱭ ᱛᱟᱨᱮ ᱥᱮ ᱱᱚᱜᱼᱚᱭ᱾ ᱠᱤᱛᱟᱹᱵ ᱠᱟᱱᱟ, ᱠᱤᱛᱟᱹᱵ᱾ ᱱᱚᱜᱼᱚᱭ ᱛᱟᱨᱮ᱾ ᱥᱮᱫᱟᱭ ᱦᱚᱲ ᱫᱚ ᱱᱚᱣᱟ ᱨᱮᱠᱚ ᱯᱟᱲᱦᱟᱜ ᱛᱟᱦᱮᱸᱫ, ᱵᱟᱲᱟᱭᱟ? ᱟᱨ ᱯᱩᱨᱟᱹ ᱤᱭᱟᱹ ᱢᱚᱛᱞᱚᱵ ᱯᱩᱨᱟᱹ ᱯᱩᱸᱰ ᱜᱮᱭᱟ, ᱥᱟᱠᱟᱢ ᱟᱹᱰᱤ ᱪᱮᱦᱨᱟ ᱧᱮᱞᱚᱜ ᱠᱟᱱᱟ ᱥᱮ ᱱᱚᱜᱼᱚᱭ᱾ ᱛᱚ ᱵᱮᱥ ᱴᱷᱤᱠ ᱜᱮᱭᱟ᱾ ᱟᱨ ᱱᱚᱜᱼᱚᱭ ᱛᱟᱨᱮ ᱧᱮᱞ ᱯᱮ, ᱱᱚᱣᱟ ᱫᱚ ᱯᱩᱨᱟᱹ ᱯᱩᱸᱰ ᱜᱮ, ᱱᱚᱣᱟ ᱛᱮᱞᱦᱮᱡ ᱫᱟᱨᱮ ᱱᱚᱜᱼᱚᱭ ᱛᱟᱨᱮ᱾ ᱥᱮᱫᱟᱭᱟᱜ ᱥᱤᱞᱟᱹᱴ ᱱᱚᱣᱟ ᱫᱚ᱾ ᱟᱨ ᱱᱚᱣᱟ ᱨᱮᱱᱟᱜ ᱥᱟᱠᱟᱢ ᱛᱤᱱᱟᱹᱜ ᱪᱮᱦᱨᱟ ᱧᱮᱞᱚᱜ ᱠᱟᱱᱟ ᱥᱮ? ᱪᱮᱫ ᱠᱚ ᱢᱮᱱᱟ, ᱥᱤᱞᱟᱹᱴ, ᱠᱚᱯᱤ, ᱚᱱᱟ ᱟᱢᱮᱨᱤᱠᱟ ᱨᱮ ᱛᱟᱦᱮᱸ ᱞᱮᱠᱟ ᱯᱩᱨᱟᱹ ᱨᱚᱝ ᱵᱤᱨᱚᱝ ᱜᱮ ᱧᱮᱞᱚᱜ ᱠᱟᱱᱟ᱾ ᱱᱚᱜᱼᱚᱭ ᱛᱟᱨᱮ ᱥᱟᱠᱟᱢ ᱛᱤᱱᱟᱹᱜ ᱪᱚᱨᱚᱠ ᱜᱮ ᱧᱮᱞᱚᱜ ᱠᱟᱱᱟ᱾ ᱟᱫᱚ ᱚᱱᱟ ᱫᱚ ᱟᱹᱣᱨᱤ ᱯᱟᱹᱰᱩᱜ ᱫᱚ᱾ ᱟᱨ ᱦᱟᱱᱛᱮ ᱨᱮ ᱢᱤᱫᱴᱤᱡ ᱢᱮᱱᱟᱜᱼᱟ, ᱦᱟᱱᱛᱮ ᱨᱮ ᱦᱟᱱᱮ, ᱚᱱᱮ ᱛᱮ ᱚᱱᱟ ᱦᱚᱸ ᱛᱮᱞᱦᱮᱡ ᱫᱟᱨᱮ ᱠᱟᱱ ᱜᱮᱭᱟ᱾ ᱟᱨ ᱢᱤᱫᱴᱤᱡ, ᱦᱮᱸ? ᱟᱨ ᱦᱟᱱᱛᱮ ᱨᱮ ᱦᱟᱱᱮ ᱦᱩᱰᱤᱧ ᱦᱩᱰᱤᱧᱟᱜ᱾ ᱦᱳᱭ, ᱱᱚᱜᱼᱚ ᱱᱟ ᱠᱚᱫᱚ᱾ ᱟᱹᱞᱤᱧ ᱫᱚ ᱱᱚᱛᱮ ᱞᱤᱧ ᱨᱟᱠᱟᱵ ᱠᱟᱱᱟ᱾ ᱱᱚᱛᱮ ᱜᱟᱡᱟᱲ ᱧᱮᱞᱮᱫ ᱯᱮ? ᱜᱟᱹᱰᱭᱟᱹ ᱞᱤᱧ ᱨᱟᱠᱟᱵ ᱠᱟᱱᱟ ᱢᱮᱱ᱾ ᱱᱚᱛᱮ ᱠᱩᱥᱱᱤ ᱜᱟᱹᱰᱭᱟᱹ ᱥᱮᱫ ᱞᱤᱧ ᱨᱟᱠᱟᱵ ᱠᱟᱱᱟ᱾ ᱱᱚᱛᱮ ᱫᱟᱨᱮ ᱠᱚᱞᱤᱧ ᱟᱨ ᱩᱱᱤ ᱜᱤᱫᱽᱨᱟᱹ ᱦᱚᱯᱚᱱ ᱛᱟᱞᱮ ᱱᱚᱛᱮ ᱨᱮ ᱪᱮᱠᱟᱭᱮᱫᱼᱟᱭ, ᱧᱮᱞᱮ ᱯᱮ᱾ ᱱᱚᱜᱼᱚᱭ᱾ ᱚᱠᱟᱨᱮ, ᱚᱠᱟᱨᱮ ᱞᱟᱭᱤᱵᱷ ᱟᱠᱟᱫ? ᱱᱚᱜᱼᱚᱭ ᱰᱩᱝᱨᱤ ᱥᱮᱫ ᱨᱮ ᱪᱮᱠᱟᱭᱮᱫᱼᱟᱭ? ᱞᱟᱭᱤᱵᱷ ᱮᱢ ᱪᱟᱞᱟᱣ ᱟᱠᱟᱫ? ᱪᱮᱠᱟᱭᱟᱢ ᱱᱚᱛᱮ ᱨᱮ? ᱱᱚᱛᱮ ᱨᱮ ᱡᱩᱨᱩᱜ ᱞᱮᱱᱟᱹᱧ᱾ ᱡᱩᱨᱩᱜ ᱟᱞᱟ, ᱥᱮᱸᱜᱮᱞ ᱚᱠᱟᱨᱮᱢ ᱡᱩᱞ ᱟᱠᱟᱫ? ᱚᱱᱟ ᱫᱚ ᱡᱩᱨᱩᱜ ᱟᱠᱟᱱᱟ᱾ ᱱᱚᱛᱮ ᱨᱮ ᱯᱷᱳᱱ ᱵᱟᱲᱟᱭᱟ ᱠᱚ, ᱴᱟᱣᱟᱨ ᱠᱚ ᱧᱟᱢᱟᱭ ᱥᱮ, ᱚᱱᱟ ᱱᱚᱛᱮ ᱨᱮᱠᱚ ᱯᱷᱳᱱ ᱵᱟᱲᱟᱭᱟ᱾ ᱫᱚᱢᱮ ᱜᱟᱡᱟᱲ ᱢᱮᱱᱟᱜᱼᱟ᱾ ᱱᱚᱣᱟ ᱫᱚ ᱚᱠᱚᱭ ᱢᱟᱜ ᱟᱠᱟᱫᱟ? ᱚᱠᱟᱴᱟᱜ? ᱚᱠᱚᱭ ᱪᱚ? ᱯᱩᱨᱟᱹ ᱢᱚᱛᱞᱚᱵ ᱫᱟᱨᱮ ᱛᱮᱜᱮ ᱯᱮᱨᱮᱡ ᱟᱠᱟᱱᱟ ᱱᱚᱛᱮ ᱫᱚ᱾ ᱱᱚᱜᱼᱚ ᱱᱚᱝᱠᱟ ᱛᱚᱨ ᱢᱮᱱᱟᱜᱼᱟ, ᱧᱮᱞᱟ᱾ ᱫᱚᱭ ᱨᱟᱠᱟᱵ ᱮᱱᱟ ᱥᱮ, ᱱᱚᱜᱼᱚᱭ ᱛᱟᱹᱨᱤ ᱥᱮ᱾ ᱟᱨ ᱱᱤᱛᱚᱜ ᱫᱚ ᱵᱟᱹᱫᱽ ᱥᱮᱫ ᱞᱤᱧ ᱪᱟᱞᱟᱜ ᱠᱟᱱᱟ, ᱟᱭᱳ ᱟᱨ ᱤᱧ ᱜᱮ᱾ ᱟᱨ ᱱᱤᱛᱚᱜ ᱯᱷᱤᱞᱦᱟᱞ ᱫᱤᱥᱚᱢ ᱨᱮᱞᱮ ᱦᱮᱡ ᱟᱠᱟᱱᱟ᱾ ᱱᱚᱝᱠᱟ ᱛᱮ ᱜᱟᱹᱰᱤ ᱨᱟᱠᱟᱵᱼᱟ, ᱱᱚᱝᱠᱟ ᱛᱮ᱾ ᱪᱚᱞᱚ, ᱪᱚᱞᱚ᱾ ᱱᱚᱜᱼᱚᱭ ᱱᱚᱛᱮ ᱫᱚ ᱯᱷᱟᱫᱟ ᱧᱚᱜ ᱜᱮ᱾ ᱛᱚ, ᱱᱤᱛᱚᱜ ᱵᱟᱹᱫᱽ ᱥᱮᱫ ᱞᱤᱧ ᱟᱬᱜᱚ ᱧᱚᱜ ᱠᱟᱱᱟ ᱯᱮ᱾ ᱟᱨ ᱱᱚᱣᱟ ᱱᱚᱰᱮ ᱫᱟᱜ ᱞᱤᱸᱜᱤᱱ ᱠᱟᱱᱟ ᱥᱮ, ᱟᱨ ᱱᱚᱛᱮ ᱨᱮ ᱟᱭᱳ ᱪᱤᱠᱟᱹᱭᱮᱫᱼᱟ? ᱱᱚᱛᱮ ᱟᱹᱨᱩᱵ ᱵᱟᱲᱟᱜ ᱠᱟᱱᱟ ᱚᱱᱛᱮ ᱨᱮ᱾ ᱟᱨ ᱱᱚᱜᱼᱚᱭ ᱠᱚ ᱵᱟᱹᱫᱽ ᱠᱚ ᱧᱮᱞ ᱯᱮ, ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱫᱚ ᱚᱱᱟ ᱫᱚ ᱵᱩᱨᱩ ᱠᱟᱱᱟ, ᱦᱮᱸ ᱥᱮ᱾ ᱟᱨ ᱱᱚᱜᱼᱚᱭ ᱛᱟᱨᱮ ᱱᱤᱛᱚᱜ ᱟᱹᱛᱩ ᱞᱤᱧ ᱥᱮᱴᱮᱨᱚᱜ ᱠᱟᱱᱟ᱾ ᱛᱚ ᱦᱟᱱᱟ ᱦᱚᱨ ᱛᱮᱞᱮ ᱪᱟᱞᱟᱜᱼᱟ ᱥᱮ᱾ ᱱᱚᱛᱮ ᱨᱮ᱾ ᱟᱨ ᱱᱚᱰᱮ ᱠᱷᱚᱡᱟᱜ ᱜᱮ ᱚᱲᱟᱜ ᱠᱚᱫᱚ ᱤᱭᱟᱹ ᱟᱠᱟᱱᱟ, ᱢᱚᱛᱞᱚᱵ ᱥᱴᱟᱨᱴ ᱟᱠᱟᱱᱟ᱾ ᱟᱨ ᱱᱤᱝᱠᱟᱹ ᱛᱮ ᱮᱠᱪᱩᱭᱮᱞᱤ ᱠᱩᱞᱦᱤ ᱢᱮᱱᱟᱜᱼᱟ, ᱦᱮᱸ ᱥᱮ, ᱱᱚᱛᱮ ᱫᱚ ᱠᱩᱞᱦᱤ, ᱟᱫᱚ ᱟᱹᱞᱤᱧ ᱫᱚ ᱵᱟᱲᱜᱮ ᱦᱚᱨ ᱛᱮᱞᱤᱧ ᱪᱟᱞᱟᱜᱼᱟ ᱱᱤᱛᱚᱜ ᱫᱚ᱾ ᱟᱨ ᱱᱤᱛᱚᱜ ᱫᱚ ᱠᱩᱞᱦᱤ ᱠᱩᱞᱦᱤ ᱛᱮᱜᱮᱞᱤᱧ ᱪᱟᱞᱟᱜ ᱠᱟᱱᱟ, ᱰᱟᱦᱟᱨ ᱛᱮᱫᱚ ᱵᱟᱹᱞᱤᱧ ᱪᱟᱞᱟᱜ ᱠᱟᱱᱟ, ᱦᱮᱸ ᱥᱮ᱾ ᱟᱨ